पाकुड़ कॉलेज में भी बहुत कॉलेज पढ़ते हैं इस यूनिवर्सिटी के अंदर में, लेकिन खास करके साहेबगंज जो ᱱᱤᱭᱟᱹ ᱵᱤᱫᱷᱟᱱᱥᱚᱵᱷᱟ ᱨᱮ ᱥᱟᱴᱟ ᱦᱩᱣᱟ ᱢᱮᱱᱟᱜᱼᱟ, ᱟᱨ ᱱᱤᱛ ᱦᱟᱹᱵᱤᱡ ᱛᱤᱱᱟᱹᱜ ᱞᱮᱠᱟᱱᱟᱜ ᱜᱚᱲᱚ ᱢᱮᱱᱟᱜᱼᱟ᱾ ᱟᱨ ᱱᱤᱭᱟᱹ ᱱᱤᱥᱪᱤᱛ ᱛᱚᱨ ᱛᱮ ᱱᱤᱛ ᱦᱚᱸ ᱠᱷᱟᱹᱛᱤᱨ ᱛᱟᱦᱮᱱ ᱯᱮ, जब तक ᱤᱧ ᱛᱟᱦᱮᱱᱟ, चाहे हम विधायक रहे या न रहे, लेकिन ᱥᱚᱨᱦᱟᱭ में हम आपके साथ रहेंगे। ᱟᱫᱚ ᱱᱚᱣᱟ ᱠᱚᱫᱚ ᱱᱤᱛᱚᱜ ᱫᱚ ᱟᱯᱮᱭᱟᱜ ᱥᱚᱢᱚᱭ ᱵᱟᱹᱧ ᱵᱚᱨᱵᱟᱫᱟ᱾ ᱨᱟᱹᱥᱠᱟᱹ ᱨᱮᱭᱟᱜ ᱠᱤᱱ ᱫᱤᱱ ᱠᱟᱱᱟ, ᱢᱚᱡᱽ ᱢᱚᱡᱽ ᱛᱮ ᱥᱚᱜᱚᱭ ᱛᱟᱵᱚᱱ ᱯᱮ᱾ ᱮᱠᱮᱱ ᱟᱵᱚᱨᱮᱱ ᱵᱚᱭᱦᱟ ᱢᱤᱥᱨᱟ ᱠᱚ ᱢᱮᱱᱟᱜ ᱠᱚᱣᱟ, ᱮᱠᱮᱱ ᱟᱵᱚ ᱵᱚᱭᱦᱟ ᱵᱚᱱ ᱧᱟᱯᱟᱢᱚᱜ ᱠᱟᱱᱟ, ᱞᱟᱹᱴᱩ ᱵᱚᱭᱦᱟ ᱠᱚ ᱠᱟᱹᱴᱤᱡ ᱵᱟᱠᱚ ᱧᱟᱯᱟᱢ ᱠᱟᱱᱟ᱾ ᱱᱚᱣᱟ ᱯᱚᱨᱚᱵᱽ ᱢᱚᱡᱽ ᱛᱮᱵᱚᱱ ᱯᱟᱨᱚᱢ ᱢᱟ᱾ ᱟᱨ ᱱᱚᱰᱮ ᱠᱷᱚᱱ ᱦᱟᱸᱰᱮ ᱦᱟᱹᱵᱤᱡ ᱚᱠᱟᱨᱮ ᱟᱵᱚᱣᱟᱜ ᱵᱮᱡᱷᱟ ᱛᱩᱧ ᱦᱩᱭᱩᱜᱼᱟ, ᱚᱸᱰᱮ ᱵᱚᱱ ᱪᱟᱞᱟᱜᱼᱟ᱾ ᱟᱨ ᱡᱚᱛᱚ ᱞᱮᱠᱟᱱᱟᱜ ᱵᱮᱵᱚᱥᱛᱷᱟ ᱨᱮ ᱡᱳᱜᱤ ᱦᱩᱭᱱᱟ, ᱛᱷᱚᱲᱟ ᱜᱟᱱ ᱵᱚᱱ ᱯᱟᱲᱟᱣ ᱞᱮᱱᱟ, ᱢᱮᱱᱠᱷᱟᱱ ᱮᱱᱦᱚᱸ ᱱᱚᱣᱟ ᱟᱞᱚᱯᱮ ᱢᱮᱱᱟ ᱟᱞᱮ ᱞᱮ ᱠᱷᱟᱴᱚᱭᱮᱫᱟ ᱢᱮᱱᱛᱮ᱾ ᱟᱨ ᱥᱟᱶ ᱥᱟᱶᱛᱮ ᱢᱮᱱᱟ, ᱠᱚᱞᱮᱡᱽ ᱦᱳᱥᱴᱮᱞ ᱨᱮ ᱠᱚᱲᱟ ᱠᱚ, ᱛᱮᱦᱮᱧ ᱢᱤᱫᱴᱮᱡ ᱠᱟᱹᱢᱤᱧ ᱧᱮᱞ ᱠᱮᱫᱟ ᱡᱮ ᱛᱮᱦᱮᱧ ᱟᱵᱚᱨᱮᱱ ᱦᱚᱲ ᱠᱚ ᱵᱚᱭᱦᱟ ᱢᱤᱥᱨᱟ ᱠᱚ ᱦᱮᱡ ᱮᱱᱟ ᱫᱟᱠᱟ ᱡᱚᱢ, ᱟᱨ ᱚᱸᱰᱮ ᱴᱮᱵᱩᱞ ᱨᱮᱭᱟᱜ ᱵᱮᱵᱚᱥᱛᱷᱟ ᱵᱟᱝ ᱦᱩᱭ ᱞᱮᱱᱟ᱾ ᱚᱠᱚᱭ ᱞᱟᱹᱭ ᱟᱯᱮᱭᱟ ᱛᱮᱦᱮᱧ ᱱᱚᱣᱟ ᱡᱤᱱᱤᱥ? कौन बताएगा इसको? ᱛᱤᱱ ᱛᱤᱨᱮ ᱠᱚ ᱥᱤᱯᱤᱡ ᱟᱠᱟᱫ ᱠᱚᱣᱟ, ᱫᱟᱠᱟ ᱠᱚ ᱡᱚᱡᱚᱢ ᱠᱟᱱᱟ, ᱡᱟᱛᱮ ᱩᱱᱟᱹᱜ ᱴᱮᱵᱩᱞ ᱵᱮᱱᱟᱣ ᱱᱚᱣᱟ ᱠᱚᱞᱮᱡᱽ ᱦᱳᱥᱴᱮᱞ ᱨᱮ᱾ ᱱᱚᱝᱠᱟ ᱫᱚ ᱵᱟᱝ ᱦᱩᱭᱩᱜ ᱞᱮᱠ ᱠᱟᱱᱟ᱾ ᱛᱮᱦᱮᱧ ᱱᱚᱣᱟ ᱢᱮᱥᱮᱡᱽ ᱪᱟᱞᱟᱜᱼᱟ, ᱱᱩᱠᱩ ᱠᱚ ᱞᱟᱹᱭᱟ ᱟᱞᱮ ᱞᱮ ᱪᱟᱞᱟᱣ ᱞᱮᱱᱟ, ᱛᱤᱨᱮ ᱥᱤᱯᱤᱧ ᱠᱟᱛᱮ ᱞᱮ ᱡᱚᱢ ᱞᱮᱫᱟ᱾ ᱟᱨᱮ, ᱱᱚᱣᱟ ᱠᱚ ᱵᱮᱵᱚᱥᱛᱷᱟ, ᱱᱚᱣᱟ ᱫᱚ ᱟᱞᱚᱯᱮ ᱦᱤᱫᱽᱨᱟᱹᱧᱟ, ᱱᱚᱝᱠᱟ ᱧᱮᱞ ᱠᱟᱛᱮ ᱚᱱᱠᱟᱧ ᱨᱚᱲᱮ ᱠᱟᱱᱟ᱾ ᱟᱫᱚ ᱴᱷᱤᱠ ᱜᱮᱭᱟ, ᱯᱩᱨᱟᱹ ᱫᱤᱥᱚᱢ ᱨᱮᱱ ᱦᱚᱲ, ᱯᱩᱨᱟᱹ ᱡᱷᱟᱲᱠᱷᱚᱸᱰ ᱨᱮᱱ ᱦᱚᱲ, ᱛᱮᱦᱮᱧ ᱟᱯᱮ ᱨᱮᱱ ᱜᱚᱜᱚ ᱵᱟᱵᱟᱧ ᱥᱟᱨᱦᱟᱣᱮᱫ ᱠᱚᱣᱟ ᱡᱮ ᱛᱮᱦᱮᱧ ᱟᱯᱮ ᱠᱚ ᱯᱟᱲᱦᱟᱣ ᱦᱚᱪᱚᱭᱮᱫ ᱯᱮᱭᱟ, ᱠᱷᱮᱛᱤ ᱜᱨᱚᱦᱚᱥᱛᱤ ᱠᱟᱛᱮ, ᱢᱟᱡᱽᱫᱩᱨᱤ ᱠᱟᱛᱮ ᱠᱚ ᱯᱟᱲᱦᱟᱣ ᱦᱚᱪᱚᱭᱮᱫ ᱯᱮᱭᱟ᱾ ᱟᱯᱮ ᱵᱷᱚᱵᱤᱥ ᱠᱟᱱᱟ ᱯᱮ ᱡᱷᱟᱲᱠᱷᱚᱸᱰ ᱨᱮᱱ᱾ ᱟᱫᱚ ᱚᱱᱟ ᱤᱭᱟᱹᱛᱮ ᱜᱚᱜᱚ ᱵᱟᱵᱟᱧ ᱥᱟᱨᱦᱟᱣᱮᱫ ᱠᱚᱣᱟ ᱟᱨ ᱟᱯᱮ ᱦᱚᱸᱧ ᱥᱟᱨᱦᱟᱣ ᱯᱮᱭᱟ᱾ ᱛᱮᱦᱮᱧ ᱢᱚᱱᱮ ᱨᱤᱠᱤᱲ ᱠᱟᱛᱮ ᱯᱟᱲᱦᱟᱜ ᱯᱮ᱾ ᱥᱚᱨᱦᱟᱭ ᱟᱨ ᱡᱚᱛᱚ ᱞᱮᱠᱟᱱᱟᱜ ᱡᱤᱱᱤᱥ ᱨᱮ ᱯᱟᱲᱦᱟᱜ ᱨᱮ ᱠᱚᱢᱯᱤᱴᱤᱥᱚᱱ ᱨᱮᱭᱟᱜ ᱡᱩᱜᱽ ᱠᱟᱱᱟ᱾ ᱠᱚᱢᱯᱤᱴᱤᱥᱚᱱ ᱨᱮ ᱡᱚᱛᱚᱣᱟᱜ ᱨᱮ ᱞᱟᱦᱟ ᱦᱩᱭᱩᱜᱼᱟ, ᱯᱟᱲᱦᱟᱣ ᱨᱮᱦᱚᱸ ᱠᱚᱢᱯᱤᱴᱤᱥᱚᱱ ᱦᱩᱭᱩᱜ ᱞᱮᱠ ᱠᱟᱱᱟ᱾ ᱟᱨ ᱚᱱᱠᱟ ᱞᱮᱠᱟᱛᱮ ᱚᱠᱚᱭ IAS ᱵᱟᱱᱮᱜᱟ, IPS ᱵᱟᱱᱮᱜᱟ, ᱰᱚᱠᱴᱚᱨ, ᱤᱧᱡᱤᱱᱤᱭᱟᱨ ᱡᱟᱹᱨᱩᱲ ᱢᱮᱱᱟᱜᱼᱟ ᱡᱷᱟᱲᱠᱷᱚᱸᱰ ᱨᱮ᱾ ᱱᱚᱣᱟ ᱡᱷᱟᱲᱠᱷᱚᱸᱰ ᱨᱮ ᱨᱟᱡᱽ ᱵᱤᱜᱟᱲ ᱠᱟᱱᱟ ᱱᱚᱰᱮᱱ ᱠᱚ ᱦᱚᱲ ᱞᱟᱹᱜᱤᱫ᱾ ᱛᱮᱦᱮᱧ ᱟᱵᱚᱨᱮᱱ ᱰᱚᱠᱴᱚᱨ ᱵᱟᱹᱱᱩᱜ ᱠᱚᱣᱟ, ᱛᱮᱦᱮᱧ ᱟᱵᱚᱨᱮᱱ ᱤᱧᱡᱤᱱᱤᱭᱟᱨ ᱵᱟᱹᱱᱩᱜ ᱠᱚᱣᱟ, ᱛᱮᱦᱮᱧ IAS, IPS ᱵᱟᱹᱱᱩᱜ ᱠᱚᱣᱟ᱾ आप लोग बनोगे, ᱟᱯᱮ ᱯᱮ ᱵᱮᱱᱟᱣ, और झारखंड का भविष्य भी हो सकते हैं और देश का भी भविष्य आप हो सकते हैं। ᱚᱱᱟ ᱤᱭᱟᱹᱛᱮ ᱢᱚᱱᱮ ᱞᱟᱜᱟᱣ ᱠᱟᱛᱮ ᱯᱟᱲᱦᱟᱜ ᱛᱟᱵᱚᱱ ᱯᱮ᱾ ᱨᱟᱹᱥᱠᱟᱹ ᱢᱟ ᱢᱮᱱᱟᱜ ᱜᱮ ᱦᱚᱲᱟᱜ ᱦᱚᱲᱢᱚ ᱨᱮ᱾ ᱟᱵᱚ ᱫᱚ ᱨᱟᱹᱥᱠᱟᱹᱣᱟᱱ ᱦᱚᱲ ᱠᱟᱱᱟ ᱵᱚᱱ᱾ ᱨᱮᱸᱜᱮᱡ ᱛᱮᱛᱟᱝ ᱦᱚᱸ ᱛᱤᱨᱭᱳ ᱢᱩᱨᱞᱤ ᱵᱚᱱ ᱚᱨᱚᱝ ᱫᱟᱲᱮᱭᱟᱜᱼᱟ, ᱨᱮᱸᱜᱮᱡ ᱛᱮᱛᱟᱝ ᱫᱚᱝ ᱞᱟᱜᱽᱲᱮ ᱵᱚᱱ ᱮᱱᱮᱡ ᱫᱟᱲᱮᱭᱟᱜᱼᱟ᱾ ᱨᱮᱸᱜᱮᱡ ᱛᱮᱛᱟᱝ ᱛᱮ ᱪᱟᱹᱣᱠᱟᱹ ᱦᱟᱥᱟ ᱦᱚᱸᱵᱚ ᱞᱟ ᱫᱟᱲᱮᱭᱟᱜᱼᱟ᱾ ᱱᱚᱣᱟ ᱟᱵᱚᱣᱟᱜ ᱢᱟᱭᱟᱢ ᱨᱮ ᱫᱟᱲᱮ ᱢᱮᱱᱟᱜᱼᱟ᱾ ᱭᱟᱦᱤ ᱛᱚ ᱯᱟᱦᱪᱟᱱ ᱦᱟᱭ, ᱱᱚᱣᱟ ᱠᱟᱱᱟ ᱟᱹᱫᱤᱵᱟᱹᱥᱤᱭᱟᱜ ᱯᱟᱦᱪᱟᱱ᱾ ᱟᱫᱚ ᱴᱷᱤᱠ ᱜᱮᱭᱟ, ᱢᱟ ᱱᱤᱛᱚᱜ ᱫᱚ ᱦᱟᱱᱛᱮᱱᱟᱜ ᱥᱚᱢᱚᱭ ᱦᱩᱭᱩᱜ ᱠᱟᱱᱟ, ᱧᱤᱫᱟᱹ ᱵᱚᱱ ᱱᱟᱦᱟᱜ᱾ ᱢᱟ ᱩᱥᱟᱹᱨᱟ ᱛᱮ ᱱᱚᱰᱮ ᱠᱷᱚᱡ ᱢᱚᱡᱽ ᱛᱮ ᱞᱟᱭᱤᱱ ᱨᱮ ᱟᱯᱮ ᱩᱥᱟᱹᱨᱟ ᱯᱮ ᱮᱦᱚᱵ ᱦᱚᱪᱚ ᱠᱚᱣᱟ᱾ ᱫᱷᱟᱱᱭᱚᱵᱟᱫ᱾ ᱱᱤᱛ ᱫᱚ ᱵᱟᱹᱧ ᱥᱮᱨᱮᱧᱟ᱾ ᱟᱭᱢᱟ ᱥᱟᱨᱦᱟᱣ ᱵᱤᱫᱷᱟᱭᱚᱠ ᱞᱚᱵᱤᱱ ᱦᱮᱢᱵᱨᱚᱢ ᱡᱤ, ᱟᱭᱢᱟ ᱟᱭᱢᱟ ᱥᱟᱨᱦᱟᱣ᱾ ᱤᱧ ᱠᱷᱚᱡᱚᱜᱼᱟ ᱵᱤᱫᱷᱟᱭᱚᱠ ᱥᱟᱦᱮᱵ ᱠᱷᱚᱡ ᱢᱤᱫᱴᱮᱱ ᱥᱮᱨᱮᱧ, ᱥᱚᱨᱦᱟᱭ ᱥᱮᱨᱮᱧ ᱟᱢ ᱥᱮᱫ ᱠᱷᱚᱡ ᱡᱚᱛᱚ ᱦᱚᱲ ᱟᱸᱡᱚᱢ ᱠᱚ ᱢᱮᱱᱫᱟ᱾ ᱟᱸᱡᱚᱢ ᱯᱮ ᱢᱮᱱᱫᱟ ᱥᱮ ᱵᱟᱝ? ᱟᱸᱡᱚᱢ ᱯᱮ ᱢᱮᱱᱫᱟ? ᱥᱚᱨᱦᱟᱭ ᱥᱮᱨᱮᱧ ᱢᱤᱫᱴᱮᱱ ᱟᱵᱚᱨᱮᱱ ᱞᱳᱠᱯᱨᱤᱭᱚ ᱵᱤᱫᱷᱟᱭᱚᱠ ᱞᱚᱵᱤᱱ ᱦᱮᱢᱵᱨᱚᱢ ᱥᱮᱫ ᱠᱷᱚᱡ ᱟᱵᱚᱣᱟᱜ ᱥᱚᱨᱦᱟᱭ ᱥᱮᱨᱮᱧ ᱢᱤᱫᱴᱮᱱ ᱟᱸᱡᱚᱢ ᱯᱮ ᱢᱮᱱᱫᱟ ᱥᱮ ᱵᱟᱝ? ᱞᱟᱹᱭ ᱯᱮ᱾ ᱢᱤᱫᱴᱮᱱ ᱟᱢ ᱥᱮᱨᱮᱧ ᱟᱸᱡᱚᱢ ᱵᱚᱱ ᱢᱮ᱾ ᱥᱚᱨᱦᱟᱭ ᱮᱦᱚᱵ ᱨᱮᱭᱟᱜ ᱚᱠᱟ ᱴᱷᱤᱠᱟᱹ ᱵᱚᱱ ᱮᱦᱚᱵ ᱮᱫᱟ? ᱩᱢ᱾ ᱡᱚᱛᱚ ᱠᱷᱚᱡ ᱞᱟᱦᱟ ᱫᱚ ᱩᱢ ᱦᱩᱭᱩᱜ ᱠᱟᱱᱟ᱾ ᱞᱟᱹᱲᱦᱟᱹᱭ ᱵᱚᱱ ᱪᱟᱞᱟᱜ ᱠᱟᱱᱟ, ᱱᱮᱛᱟ ᱵᱚᱱ ᱪᱟᱞᱟᱜ ᱠᱟᱱᱟ, ᱵᱚᱱ ᱞᱟᱹᱭ ᱠᱟᱱᱟ ᱵᱚᱱ, ᱱᱤᱱ ᱫᱤᱱ ᱫᱚᱞᱮ ᱩᱢ ᱮᱫᱟ, ᱱᱤᱱ ᱫᱤᱱ ᱫᱚᱞᱮ ᱫᱟᱠᱟᱭᱟ ᱱᱟᱦᱟᱜ, ᱱᱤᱱ ᱫᱤᱱ ᱫᱚᱞᱮ ᱡᱟᱞᱮᱭᱟ ᱱᱟᱦᱟᱜ, ᱱᱤᱱ ᱫᱤᱱ ᱫᱚᱞᱮ ᱠᱷᱩᱱᱴᱟᱹᱣᱟ᱾ ᱟᱫᱚ ᱮᱦᱚᱵ ᱨᱮᱭᱟᱜ ᱚᱱᱟ ᱯᱮ ᱵᱟᱰᱟᱭ ᱜᱮᱭᱟ, ᱛᱤᱱᱟᱹᱜ ᱯᱮ ᱥᱮᱨᱮᱧ ᱦᱚᱪᱚᱭᱟ ᱟᱨᱦᱚᱸ? ᱢᱟ ᱟᱫᱚ ᱥᱮᱨᱮᱧ ᱢᱮ ᱥᱟᱦᱮᱵ᱾ ᱥᱮᱨᱮᱧ ᱢᱮ ᱟᱫᱚ᱾ ᱛᱮᱦᱮᱧ ᱫᱚᱞᱮ ᱱᱩᱢ ᱠᱟᱱᱟ ᱫᱩᱞᱮ ᱫᱩᱞᱤ ᱯᱩᱠᱷᱩᱨᱤ ᱨᱮ ᱵᱟᱵᱟ᱾ ᱛᱮᱦᱮᱧ ᱫᱚᱞᱮ ᱱᱩᱢ ᱠᱟᱱᱟ ᱫᱩᱞᱮ ᱫᱩᱞᱤ ᱯᱩᱠᱷᱩᱨᱤ ᱨᱮ ᱵᱟᱵᱟ᱾ ᱜᱟᱯᱟ ᱫᱚᱞᱮ ᱵᱚᱸᱜᱟᱱ ᱫᱟᱨᱟ ᱦᱟᱨᱟ ᱪᱟᱛᱚᱢ ᱱᱚᱲᱟ ᱨᱮ᱾ ᱥᱟᱹᱨᱤ ᱥᱚᱨᱦᱟᱭ, ᱥᱟᱹᱨᱤ ᱥᱚᱨᱦᱟᱭ᱾ ᱛᱮᱦᱮᱧ ᱫᱚᱞᱮ ᱱᱩᱢ ᱠᱟᱱᱟ ᱫᱩᱞᱮ ᱫᱩᱞᱤ ᱯᱩᱠᱷᱩᱨᱤ ᱨᱮ ᱵᱟᱵᱟ᱾ ᱛᱮᱦᱮᱧ ᱫᱚᱞᱮ ᱱᱩᱢ ᱠᱟᱱᱟ ᱫᱩᱞᱮ ᱫᱩᱞᱤ ᱯᱩᱠᱷᱩᱨᱤ ᱨᱮ ᱵᱟᱵᱟ᱾ ᱜᱟᱯᱟ ᱫᱚᱞᱮ ᱵᱚᱸᱜᱟᱱ ᱫᱟᱬᱟ ᱦᱟᱲᱟ ᱪᱟᱛᱚᱢ ᱱᱚᱲᱟ ᱨᱮ᱾ ᱜᱟᱯᱟ ᱫᱚᱞᱮ ᱵᱚᱸᱜᱟᱱ ᱫᱟᱬᱟ ᱦᱟᱲᱟ ᱪᱟᱛᱚᱢ ᱱᱚᱲᱟ ᱨᱮ᱾ ᱪᱟᱞᱤᱭᱮ, ᱫᱷᱟᱱᱭᱚᱵᱟᱫ᱾ ᱟᱹᱰᱤ ᱥᱟᱹᱨᱤ᱾